ᱵᱤᱱᱟᱹ ᱪᱤᱱᱤ ᱵᱤᱱᱟᱹ ᱪᱟ ᱯᱟᱹᱛᱤ ᱛᱮ ᱟᱹᱞᱤᱧ ᱡᱟᱦᱟᱸ ᱞᱤᱧ ᱥᱟᱯᱲᱟᱣ ᱠᱟᱜ ᱪᱟᱣᱞᱮ ᱪᱟᱦᱟ, ᱚᱱᱟ ᱪᱟᱣᱞᱮ ᱪᱟᱦᱟ ᱫᱚ ᱚᱱᱠᱟ ᱡᱤᱱᱤᱥ ᱞᱤᱧ ᱵᱮᱱᱟᱣ ᱠᱟᱜ, ᱢᱟᱱᱮ ᱦᱚᱲ ᱞᱟᱹᱭ ᱡᱚᱝ ᱦᱚᱸ ᱯᱟᱞᱮ ᱫᱚᱠᱚ ᱢᱟᱱᱮ ᱮᱴᱟᱜ ᱞᱮᱠᱟ ᱠᱚ ᱟᱸᱡᱚᱢᱮᱜᱼᱟ᱾ ᱚᱠᱚᱭ ᱫᱚᱠᱚ ᱢᱮᱱᱟ ᱦᱟᱺᱰᱤ ᱯᱟᱹᱨᱣᱟᱹ ᱠᱟᱱᱟ, ᱚᱠᱚᱭ ᱫᱚ ᱢᱮᱱᱟᱭ ᱱᱤᱥᱟᱹ ᱦᱟᱪᱮ᱾ ᱱᱚᱣᱟ ᱫᱚ ᱥᱟᱱᱟᱢ ᱟᱹᱵᱤᱱᱟᱜ ᱪᱮᱱᱮᱞ ᱢᱟᱫᱽᱫᱷᱚᱢ ᱛᱮᱞᱤᱧ ᱵᱟᱲᱟᱭ ᱦᱚᱪᱚ ᱠᱚᱣᱟ ᱡᱮ ᱱᱚᱣᱟ ᱫᱚ ᱢᱟᱹᱱᱢᱤ ᱦᱚᱲᱢᱚ ᱞᱟᱹᱜᱤᱫ ᱫᱚ ᱵᱟᱹᱲᱤᱡ ᱦᱚᱸ ᱵᱟᱝ ᱠᱟᱱᱟ, ᱯᱤᱞᱪᱩ ᱨᱟᱥᱟ ᱦᱚᱸ ᱵᱟᱝ ᱠᱟᱱᱟ᱾ ᱢᱟᱹᱱᱢᱤ ᱠᱚᱣᱟᱜ ᱩᱱᱟᱹᱜ ᱥᱚᱨᱮᱥᱟ ᱱᱚᱣᱟ ᱦᱚᱲᱢᱚ ᱞᱟᱹᱜᱤᱫ ᱛᱮ, ᱡᱟᱦᱟᱸ ᱞᱮᱠᱟ ᱵᱤᱱᱟᱹ ᱪᱤᱱᱤ ᱵᱤᱱᱟᱹ ᱪᱟ ᱯᱟᱹᱛᱤ ᱛᱮᱞᱤᱧ ᱥᱟᱯᱲᱟᱣ ᱟᱠᱟᱫ ᱚᱱᱟ ᱪᱟᱣᱞᱮ ᱪᱟᱦᱟ, ᱱᱚᱣᱟ ᱪᱟᱦᱟ ᱨᱮᱫᱚ ᱟᱹᱞᱤᱧ ᱫᱚ ᱜᱩᱲ ᱞᱤᱧ ᱢᱮᱥᱟᱭᱟ, ᱡᱟᱦᱟᱸᱛᱮ ᱦᱮᱲᱮᱢ ᱚᱱᱩᱥᱟᱨᱮ ᱚᱱᱟ ᱫᱚ ᱛᱟᱭᱱᱚᱢ ᱛᱮᱞᱤᱧ ᱢᱮᱥᱟᱭᱟ᱾ ᱟᱯᱮ ᱡᱟᱦᱟᱸ ᱯᱮ ᱢᱮᱥᱟᱭᱟ, ᱚᱲᱟᱜ ᱨᱮᱯᱮ ᱵᱮᱱᱟᱣᱮᱫ ᱠᱷᱟᱱ, ᱚᱱᱟ ᱫᱚ ᱦᱮᱲᱮᱢ ᱚᱱᱩᱥᱟᱨᱮ ᱱᱮᱞᱮ ᱨᱟᱥᱟ ᱢᱮᱥᱟᱭ ᱯᱮ, ᱱᱮᱞᱮ ᱨᱟᱥᱟ ᱫᱚ ᱟᱞᱚ ᱯᱮ ᱦᱮᱲᱮᱡᱟ᱾ ᱟᱪᱪᱷᱟ, ᱱᱚᱣᱟ ᱪᱟᱣᱞᱮ ᱵᱤᱱ ᱢᱮᱥᱟᱭ ᱫᱚ ᱚᱠᱟ ᱦᱩᱲᱩ ᱪᱟᱣᱞᱮ ᱟᱨ ᱪᱮᱫ ᱞᱮᱠᱟ, ᱚᱱᱟ ᱵᱤᱱ ᱞᱟᱹᱭ?